ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱭᱩᱴᱤᱭᱩᱵ ᱪᱮᱱᱮᱞ᱾ ᱟᱥᱟᱭᱮᱫᱟᱹᱧ ᱥᱟᱱᱟᱢ ᱠᱚᱜᱮ ᱱᱟᱯᱟᱭ ᱢᱮᱱᱟᱜ ᱯᱮ ᱛᱟᱵᱚᱱᱟ, ᱱᱟᱯᱟᱭ ᱵᱚᱱ ᱛᱟᱦᱮᱱᱟ, ᱥᱩᱥᱟᱹᱨ ᱵᱚᱱ ᱛᱟᱦᱮᱱᱟ, ᱥᱟᱸᱜᱮ ᱟᱵᱚᱱ, ᱡᱩᱢᱤᱫ ᱟᱵᱚᱱ, ᱚᱞᱚᱜ ᱟᱵᱚᱱ, ᱯᱟᱲᱦᱟᱜ ᱟᱵᱚᱱ, ᱞᱟᱦᱟᱜ ᱟᱵᱚᱱ᱾ ᱟᱨ ᱡᱟᱦᱟᱸ ᱱᱚᱣᱟ ᱫᱩᱱᱤᱭᱟᱹ ᱨᱮ ᱛᱟᱨᱠᱤᱠ ᱢᱮᱱᱟᱜᱼᱟ, ᱯᱚᱨᱤᱵᱷᱟᱥᱟ ᱢᱮᱱᱟᱜᱼᱟ, ᱡᱟᱦᱟᱸ ᱥᱟᱹᱨᱤᱭᱟᱹᱛ ᱠᱟᱱᱟ, ᱡᱟᱦᱟᱸ ᱥᱚᱛ ᱠᱟᱱᱟ, ᱚᱱᱟ ᱜᱮᱵᱚᱱ ᱯᱟᱸᱡᱟᱭᱟ᱾ ᱚᱱᱟ ᱵᱮᱜᱚᱨ ᱮᱴᱟᱜᱟᱜ ᱫᱚ ᱱᱚᱣᱟ ᱫᱩᱱᱤᱭᱟᱹ ᱨᱮ ᱢᱤᱫ ᱫᱤᱱ ᱵᱟᱝ ᱢᱤᱫ ᱫᱤᱱ ᱟᱡ ᱟᱡ ᱛᱮᱜᱮ ᱢᱮᱴᱟᱜᱼᱟ᱾ ᱚᱱᱟ ᱤᱫᱤ ᱠᱟᱛᱮ ᱡᱟᱦᱟᱸ ᱨᱮᱭᱟᱜ ᱯᱨᱚᱢᱟᱱ ᱢᱮᱱᱟᱜᱼᱟ, ᱡᱟᱦᱟᱸ ᱨᱮ ᱛᱟᱨᱠᱤᱠ ᱢᱮᱱᱟᱜᱼᱟ, ᱚᱱᱟ ᱜᱮ ᱪᱮᱫᱚᱜ ᱫᱚᱨᱠᱟᱨ ᱠᱟᱱᱟ᱾ ᱟᱨ ᱡᱟᱦᱟᱸ ᱨᱮ ᱛᱟᱨᱠᱤᱠ ᱵᱟᱹᱪᱩᱜ ᱟᱱᱟ, ᱮᱱᱠᱷᱟᱱ ᱚᱱᱟ ᱫᱚ ᱦᱟᱣᱟ ᱨᱮᱭᱟᱜ ᱠᱟᱱᱟ, ᱮᱲᱮ ᱜᱮᱭᱟ᱾ ᱛᱚ ᱜᱮᱭᱟᱱ ᱤᱫᱤ ᱠᱟᱛᱮ ᱛᱮᱦᱮᱧ ᱟᱵᱚ ᱵᱚ ᱜᱟᱞᱢᱟᱨᱟᱜᱼᱟ, ᱚᱞ ᱯᱟᱲᱦᱟᱣ ᱤᱫᱤ ᱠᱟᱛᱮ ᱛᱮᱦᱮᱧ ᱵᱚ ᱜᱟᱞᱢᱟᱨᱟᱜᱼᱟ᱾ ᱱᱤᱛᱚᱜ ᱧᱮᱞᱚᱜ ᱠᱟᱱᱟ ᱡᱮ ᱚᱞᱪᱤᱠᱤ ᱡᱟᱹᱥᱛᱤ ᱠᱟᱭᱛᱮ ᱱᱚᱣᱟ ᱫᱩᱢᱠᱟᱹ ᱴᱚᱴᱷᱟ ᱨᱮᱱ ᱠᱚ ᱵᱤᱨᱳᱫᱷᱮᱜᱼᱟ᱾ ᱛᱚ ᱪᱮᱫᱟᱜ ᱠᱚ ᱵᱤᱨᱳᱫᱷᱮᱜᱼᱟ? ᱦᱚᱭᱛᱳ ᱩᱱᱠᱩ ᱫᱚ ᱵᱟᱝ ᱠᱚ ᱵᱟᱲᱟᱭᱟ ᱱᱚᱣᱟ ᱪᱮᱫ ᱠᱟᱱᱟ ᱵᱟᱝ ᱠᱟᱱᱟ, ᱚᱱᱠᱟᱱᱟᱜ ᱥᱮᱪᱮᱫ ᱵᱟᱠᱚ ᱧᱟᱢ ᱟᱠᱟᱫᱼᱟ᱾ ᱟᱠᱚ ᱠᱚ ᱞᱟᱹᱭᱮᱜᱼᱟ, ᱟᱞᱮ ᱫᱚ ᱡᱟᱦᱟᱸ ᱜᱤᱫᱽᱨᱟᱹ ᱠᱷᱚᱱ ᱜᱮ, ᱡᱟᱱᱟᱢ ᱛᱚᱨᱟ ᱠᱷᱚᱱ ᱜᱮ ᱞᱮ ᱪᱮᱫ ᱟᱠᱟᱱᱟ, ᱚᱞ ᱯᱟᱲᱦᱟᱣ ᱟᱠᱟᱱᱟ, ᱟᱞᱮ ᱫᱚ ᱚᱱᱟ ᱛᱮᱜᱮ ᱞᱮ ᱚᱞᱚᱜᱚᱜᱼᱟ᱾ ᱱᱟᱯᱟᱭ ᱠᱟᱛᱷᱟ ᱠᱟᱱᱟ, ᱡᱚᱠᱷᱚᱱ ᱚᱞᱪᱤᱠᱤ ᱵᱟᱭ ᱛᱟᱦᱮᱸ ᱞᱮᱱᱟ, ᱵᱟᱭ ᱛᱟᱦᱮᱸ ᱞᱮᱱᱟ, ᱵᱟᱭᱨᱮ ᱛᱟᱦᱮᱸ ᱠᱟᱱᱟ, ᱩᱱ ᱡᱚᱠᱷᱚᱱ ᱫᱚ ᱟᱵᱚ ᱵᱟᱝ ᱵᱚ ᱴᱷᱤᱠᱟᱹ ᱡᱚᱝ ᱠᱟᱱ ᱛᱟᱦᱮᱸᱜᱼᱟ᱾ ᱡᱚᱠᱷᱚᱱ ᱱᱤᱛᱚᱜ ᱚᱞᱪᱤᱠᱤ ᱟᱨ ᱚᱞ ᱥᱚᱫᱚᱨ ᱮᱱᱟ, ᱟᱵᱚᱭᱤᱡ ᱢᱟᱦᱟᱱ ᱫᱟᱨᱥᱚᱱᱤᱠ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱚᱞ ᱥᱚᱫᱚᱨᱟᱜ ᱵᱚᱱᱟᱭ ᱟᱨ ᱟᱵᱚ ᱦᱚᱨᱮ ᱩᱫᱩᱜᱟᱜ ᱵᱚᱱᱟ᱾ ᱮᱱᱠᱷᱟᱱ ᱡᱟᱦᱟᱸ ᱥᱚᱛᱛᱟ, ᱡᱟᱦᱟᱸ ᱥᱟᱹᱨᱤᱛᱟ, ᱡᱟᱦᱟᱸ ᱨᱮ ᱛᱟᱨᱠᱤᱠ ᱢᱮᱱᱟᱜᱼᱟ, ᱡᱟᱦᱟᱸ ᱨᱮ ᱯᱨᱚᱢᱟᱱ ᱢᱮᱱᱟᱜᱼᱟ, ᱡᱟᱦᱟᱸ ᱨᱮ ᱥᱤᱫᱽᱫᱷᱟᱱᱛ ᱢᱮᱱᱟᱜᱼᱟ, ᱚᱱᱠᱟᱱᱟᱜ ᱜᱮ ᱪᱮᱫᱚᱜ ᱫᱚᱨᱠᱟᱨ ᱠᱟᱱᱟ᱾ ᱟᱨ ᱡᱟᱦᱟᱸ ᱨᱮ ᱥᱤᱫᱽᱫᱷᱟᱱᱛ ᱵᱟᱹᱪᱩᱜ ᱟᱱᱟ, ᱡᱟᱦᱟᱸ ᱨᱮ ᱛᱟᱨᱠᱤᱠ ᱵᱟᱹᱪᱩᱜ ᱟᱱᱟ, ᱮᱱᱠᱷᱟᱱ ᱚᱱᱟ ᱪᱮᱫ ᱠᱟᱛᱮ ᱟᱢ ᱫᱚ ᱪᱮᱫ ᱠᱳᱱᱳ ᱯᱷᱟᱭᱫᱟ ᱜᱮ ᱵᱟᱢ ᱧᱟᱢᱟ, ᱠᱳᱱᱳ ᱜᱮᱭᱟᱱ ᱜᱮ ᱵᱟᱢ ᱟᱨᱡᱟᱣ ᱫᱟᱲᱮᱭᱟᱜᱼᱟ᱾ ᱟᱢ ᱮᱱᱤ ᱴᱟᱭᱤᱢ ᱡᱟᱦᱟᱸ ᱛᱤᱨᱮᱜᱮ ᱟᱢ ᱦᱚᱲ ᱨᱚᱲ ᱯᱤᱪᱷᱤ ᱠᱚ ᱮᱥᱮᱫ ᱫᱟᱲᱮᱭᱟᱢᱟ᱾ ᱟᱫᱚ ᱚᱱᱠᱟᱱ ᱠᱟᱛᱷᱟ ᱠᱟᱱᱟ ᱡᱮ ᱦᱤᱱᱫᱤ ᱛᱮ ᱩᱱᱠᱩ ᱠᱚ ᱪᱮᱫᱚᱜ ᱛᱟᱵᱚᱱᱟ, ᱦᱤᱱᱫᱤ ᱛᱮ, ᱤᱝᱞᱤᱥ ᱛᱮᱠᱚ ᱪᱮᱫᱚᱜ ᱠᱟᱱᱟ᱾ ᱦᱤᱱᱫᱤ ᱨᱮ ᱧᱮᱞ ᱢᱮ, ᱦᱤᱱᱫᱤ ᱨᱮ ᱡᱟᱦᱟᱸ ᱥᱟᱦᱤᱛᱛᱚ ᱨᱮᱱᱟᱜ ᱡᱩᱫᱤ ᱚᱱᱟ ᱨᱮᱭᱟᱜ ᱨᱟᱦᱟ ᱟᱲᱟᱝ ᱜᱮ ᱵᱟᱭ ᱴᱷᱤᱠᱟ, ᱮᱱᱠᱷᱟᱱ ᱚᱱᱟ ᱨᱮᱭᱟᱜ ᱚᱞ ᱫᱚ ᱟᱨᱚ ᱛᱟᱭᱚᱢ ᱥᱮᱫ ᱫᱚ ᱟᱨ ᱪᱮᱫ ᱵᱟᱭ ᱴᱷᱤᱠᱚᱜᱼᱟ, ᱚᱱᱟ ᱫᱚ ᱜᱚᱲᱵᱚᱲ ᱜᱮ ᱪᱟᱞᱟᱜᱼᱟ᱾ ᱚᱱᱟ ᱫᱚ ᱜᱚᱲᱵᱚᱲ ᱜᱮ ᱪᱟᱞᱟᱜᱼᱟ᱾ ᱟᱵᱚ ᱵᱚ ᱵᱟᱲᱟᱭᱟ, ᱚᱞ ᱫᱚ ᱱᱚᱝᱠᱟᱱᱟᱜ ᱠᱟᱱᱟ, ᱡᱚᱛᱚ ᱯᱟᱹᱨᱥᱤ ᱨᱮᱱᱟᱜ ᱜᱮ, ᱡᱚᱛᱚ ᱯᱟᱹᱨᱥᱤ ᱨᱮᱱᱟᱜ ᱜᱮ, ᱡᱚᱛᱚ ᱞᱤᱯᱤ ᱨᱮᱱᱟᱜ ᱜᱮ, ᱡᱚᱛᱚ ᱥᱠᱨᱤᱯᱴ ᱨᱮᱱᱟᱜ ᱜᱮ ᱫᱷᱟᱹᱲ ᱥᱩᱛᱩᱨ ᱫᱚ ᱢᱤᱫᱴᱟᱝ ᱜᱮ ᱛᱟᱦᱮᱱᱟ᱾ ᱫᱷᱟᱹᱲ ᱥᱩᱛᱩᱨ ᱫᱚ ᱚᱱᱠᱟᱱ ᱜᱮ ᱛᱚ᱾ ᱟᱵᱚ ᱵᱟᱲᱟᱭᱟ, ᱨᱟᱦᱟ ᱟᱲᱟᱝ ᱫᱚ ᱟᱠᱚ ᱥᱩᱢᱩᱝ ᱛᱮᱠᱚ ᱟᱲᱟᱝᱚᱜᱼᱟ, ᱡᱟᱦᱟᱸ ᱫᱚ ᱚᱱᱟ ᱟᱲᱟᱝ ᱫᱚ ᱯᱷᱩᱨᱜᱟᱹᱞ ᱜᱮᱭᱟ, ᱡᱟᱦᱟᱸ ᱫᱚ ᱥᱚᱛᱚᱱᱛᱨᱚᱛᱟ ᱜᱮᱭᱟ, ᱚᱱᱟ ᱫᱚ ᱨᱟᱦᱟ ᱟᱲᱟᱝ ᱵᱚ ᱢᱮᱛᱟᱜ ᱠᱟᱱᱟ᱾ ᱚ, ᱚ, ᱨᱟᱦᱟ ᱟᱲᱟᱝ ᱫᱚ ᱩᱱᱠᱩ ᱠᱚ ᱢᱮᱛᱟ ᱠᱚ ᱠᱟᱱᱟ ᱡᱟᱦᱟᱸ ᱢᱤᱫ ᱞᱮᱠᱟ ᱛᱮᱠᱚ ᱟᱲᱟᱝ ᱯᱩᱨᱟᱹᱜᱼᱟ, ᱢᱚᱪᱟ ᱵᱟᱝ ᱦᱩᱰᱤᱧ ᱢᱟᱨᱟᱝᱚᱜᱼᱟ, ᱟᱞᱟᱝ ᱵᱟᱝ ᱩᱞᱴᱟᱹᱜᱼᱟ, ᱪᱟᱦᱟᱵ ᱠᱷᱟᱱ ᱪᱟᱦᱟᱵ ᱠᱟᱛᱮ ᱜᱮ, ᱤᱥᱤᱲ ᱠᱷᱟᱱ ᱤᱥᱤᱲ ᱠᱟᱛᱮ ᱜᱮ, ᱟᱨ ᱢᱚᱪᱟ ᱜᱚᱡᱟᱜ ᱠᱟᱛᱮ ᱠᱷᱟᱱ ᱢᱚᱪᱟ ᱜᱚᱡᱟᱜ ᱠᱟᱛᱮ ᱜᱮ ᱟᱲᱟᱝ ᱯᱩᱨᱟᱹᱜᱼᱟ᱾ ᱚᱱᱟ ᱠᱚᱜᱮ ᱨᱟᱦᱟ ᱟᱲᱟᱝ ᱠᱚ ᱢᱮᱛᱟᱜᱼᱟ᱾ ᱨᱟᱦᱟ ᱟᱲᱟᱝ ᱫᱚ ᱟᱠᱚ ᱥᱩᱢᱩᱝ ᱛᱮᱠᱚ ᱟᱲᱟᱝᱚᱜᱼᱟ, ᱟᱨ ᱠᱮᱪᱮᱫ ᱟᱲᱟᱝ ᱫᱚ, ᱠᱮᱪᱮᱫ ᱟᱲᱟᱝ ᱨᱮᱫᱚ ᱨᱟᱦᱟ ᱜᱮ ᱵᱟᱹᱱᱩᱜᱼᱟ᱾ ᱩᱱᱠᱩ ᱫᱚ ᱡᱟᱦᱟᱸ ᱵᱟᱝ ᱡᱟᱦᱟᱸ ᱨᱟᱦᱟ ᱟᱲᱟᱝ ᱛᱮᱜᱮ ᱠᱚ ᱟᱲᱟᱝ ᱧᱟᱢᱚᱜᱼᱟ᱾ ᱡᱟᱦᱟᱸ ᱵᱟᱝ ᱡᱟᱦᱟᱸ, ᱡᱟᱦᱟᱸᱭ ᱨᱟᱦᱟ ᱟᱲᱟᱝ ᱢᱮᱱᱟᱜ ᱠᱚᱣᱟ, ᱩᱱᱠᱩ ᱵᱮᱜᱚᱨ ᱩᱱᱠᱩ ᱫᱚ ᱟᱲᱟᱝ ᱜᱮ ᱵᱟᱠᱚ ᱟᱲᱟᱝ ᱧᱟᱢᱚᱜᱚᱜᱼᱟ᱾ ᱩᱱᱠᱩ ᱫᱚ ᱨᱟᱦᱟ ᱟᱲᱟᱝ ᱵᱚ, ᱩᱱᱠᱩ ᱫᱚ ᱠᱮᱪᱮᱫ ᱟᱲᱟᱝ ᱵᱚ ᱢᱮᱛᱟ ᱠᱚ ᱠᱟᱱᱟ᱾ ᱦᱚᱭᱛᱚ ᱤᱝᱞᱤᱥ ᱛᱮ ᱚᱱᱟᱜᱮ ᱠᱚᱱᱥᱚᱱᱮᱱᱴ, ᱦᱤᱱᱫᱤ ᱛᱮᱠᱷᱟᱱ ᱵᱮᱧᱡᱚᱱ ᱵᱚᱨᱱᱚ᱾ ᱱᱚᱝᱠᱟᱱ ᱟᱲᱟᱝ, ᱡᱮᱢᱚᱱ ᱚᱱᱟ ᱨᱮᱫᱚ ᱨᱟᱦᱟ ᱟᱲᱟᱝ ᱵᱮᱜᱚᱨ ᱞᱟᱹᱭ ᱜᱮ ᱵᱟᱭ ᱞᱟᱹᱭ ᱧᱟᱢᱚᱜᱚᱜᱼᱟ᱾ ᱟᱫᱚ ᱚᱱᱠᱟ ᱜᱮ ᱟᱨᱚ ᱨᱟᱦᱟ ᱟᱲᱟᱝ ᱟᱨ ᱠᱮᱪᱮᱫ ᱟᱲᱟᱝ ᱢᱤᱫ ᱠᱟᱛᱮ ᱢᱤᱫᱴᱟᱝ ᱟᱹᱲᱟᱹ ᱵᱮᱱᱟᱜᱼᱟ, ᱢᱤᱫᱴᱟᱝ ᱥᱚᱵᱫᱚ ᱵᱮᱱᱟᱜᱼᱟ, ᱢᱤᱫᱴᱟᱝ ᱣᱟᱨᱰ ᱵᱮᱱᱟᱜᱼᱟ᱾ ᱟᱨ ᱟᱹᱲᱟᱹ ᱟᱹᱲᱟᱹ ᱠᱚ ᱢᱤᱞᱟᱹᱣ ᱠᱟᱛᱮ ᱜᱮ, ᱟᱹᱲᱟᱹ ᱟᱹᱲᱟᱹ ᱠᱚ ᱢᱤᱞᱟᱹᱣ ᱠᱟᱛᱮ ᱜᱮ ᱡᱟᱦᱟᱸ ᱠᱟᱛᱷᱟ ᱵᱩᱡᱷᱟᱹᱣ ᱯᱩᱨᱟᱹᱜᱼᱟ, ᱚᱱᱟ ᱫᱚ ᱟᱨᱚ ᱟᱹᱭᱟᱹᱛ ᱵᱚ ᱢᱮᱛᱟᱜ ᱠᱟᱱᱟ᱾ ᱤᱝᱞᱤᱥ ᱛᱮ ᱥᱮᱱᱴᱮᱱᱥ ᱠᱚ ᱢᱮᱛᱟᱜ ᱠᱟᱱᱟ, ᱦᱤᱱᱫᱤ ᱛᱮ ᱵᱟᱠᱭᱚ ᱠᱚ ᱢᱮᱛᱟᱜ ᱠᱟᱱᱟ᱾ ᱱᱚᱣᱟ ᱠᱟᱱᱟ ᱫᱷᱟᱹᱲ ᱥᱩᱛᱩᱨ᱾ ᱡᱮᱢᱚᱱ ᱤᱝᱞᱤᱥ ᱛᱮᱠᱚ ᱚᱞᱟ, M ᱡᱩᱫᱤᱢ ᱚᱞ ᱠᱮᱜᱼᱟ, M, ᱢᱤᱫᱴᱟᱝ M, consonant M, M, ᱚᱱᱟ ᱫᱚ M ᱠᱟᱱᱟ, ᱠᱚᱱᱥᱚᱱᱮᱱᱴ M ᱠᱟᱱᱟ, ᱠᱮᱪᱮᱫ ᱟᱲᱟᱝ M ᱠᱟᱱᱟ᱾ ᱟᱨ ᱚᱱᱟ ᱨᱮᱜᱮ ᱡᱩᱫᱤ AMM, ᱮᱱᱠᱷᱟᱱ ᱚᱱᱟ ᱫᱚ ᱢᱤᱫᱴᱟᱝ ᱵᱟᱠᱭᱚ, ᱢᱤᱫᱴᱟᱝ ᱣᱟᱨᱰ ᱵᱮᱱᱟᱣ ᱮᱱᱟ, ᱚᱱᱟ ᱫᱚ ᱢᱤᱫᱴᱟᱝ ᱣᱟᱨᱰ ᱵᱮᱱᱟᱣ ᱮᱱᱟ᱾ ᱡᱩᱫᱤ ᱱᱚᱰᱮ ᱟᱢᱮᱢ ᱚᱞ ᱠᱮᱜᱼᱟ, I am Durga Prasad Hansda, I am Durga Prasad Hansda. ᱟᱭ ᱫᱚ ᱢᱤᱫᱴᱟᱝ ᱵᱷᱟᱣᱮᱞ ᱠᱟᱱᱟ, ᱟᱭ ᱫᱚ ᱟᱡ ᱥᱩᱢᱩᱝ ᱛᱮ ᱟᱲᱟᱝ ᱮᱱᱟ᱾ ᱡᱩᱫᱤ ᱱᱚᱰᱮ ᱜᱮ ᱡᱩᱫᱤ ᱢᱤᱫᱴᱟᱝ ᱮᱢ ᱥᱩᱢᱩᱝ ᱮᱢ ᱚᱞ ᱠᱮᱜᱼᱟ, ᱮᱢ ᱦᱚᱸ ᱮᱢ ᱠᱟᱱ ᱜᱮᱭᱟ, ᱢᱮᱱᱠᱷᱟᱱ ᱚᱱᱟ ᱨᱮ ᱵᱷᱟᱣᱮᱞ ᱡᱩᱫᱤ ᱵᱟᱢ ᱞᱟᱜᱟᱣ ᱟᱠᱟᱫᱮᱭᱟ, ᱮᱢ ᱥᱩᱢᱩᱝ ᱮᱢ ᱚᱞ ᱠᱮᱜᱼᱟ, ᱮᱱᱠᱷᱟᱱ ᱱᱚᱣᱟ ᱫᱚ ᱠᱚᱱᱥᱚᱱᱮᱱᱴ ᱮᱱᱟ᱾ ᱟᱨ I am Durga Prasad Hansda, ᱱᱚᱣᱟ ᱫᱚ ᱜᱚᱞᱚᱛ ᱜᱮᱭᱟ, ᱱᱚᱣᱟ ᱫᱚ ᱨᱚᱝ ᱜᱮᱭᱟ᱾ I am, A M am, I A M am, Durga Prasad Hansda, मैं दुर्गा प्रसाद हांसदा हूँ। ᱡᱚᱵ ᱛᱚᱠ ᱟᱹᱭᱟᱹᱛ ᱨᱮ, ᱥᱮᱱᱴᱮᱱᱥ ᱨᱮ ᱡᱩᱫᱤ ᱟᱢ ᱵᱮᱵᱷᱟᱨᱟ, ᱮᱱᱠᱷᱟᱱ ᱚᱱᱟ ᱨᱮᱫᱚ ᱯᱩᱨᱟᱹ ᱟᱹᱲᱟᱹ ᱦᱩᱭᱩᱜ ᱫᱚᱨᱠᱟᱨ ᱠᱟᱱᱟ᱾ ᱚᱱᱟ ᱨᱮ ᱠᱚᱱᱥᱚᱱᱮᱱᱴ ᱥᱮ ᱢᱤᱫᱴᱟᱝ ᱠᱮᱪᱮᱫ ᱟᱲᱟᱝ ᱚᱞ ᱠᱟᱛᱮ ᱫᱚ ᱚᱱᱟ ᱨᱮᱫᱚ, ᱚᱱᱟ ᱫᱚ ᱜᱚᱞᱚᱛ ᱜᱮᱭᱟ, ᱚᱱᱟ ᱫᱚ ᱨᱚᱝ ᱜᱮᱭᱟ, ᱚᱱᱟ ᱫᱚ ᱥᱮᱱᱴᱮᱱᱥ ᱫᱚ ᱵᱟᱝ ᱠᱟᱱᱟ᱾ ᱥᱮᱱᱴᱮᱱᱥ ᱵᱮᱱᱟᱣ ᱞᱟᱹᱜᱤᱫ ᱫᱚ ᱟᱹᱲᱟᱹ ᱱᱤᱦᱟᱹᱛ ᱫᱚᱨᱠᱟᱨᱚᱜᱼᱟ᱾ ᱟᱨ ᱟᱹᱲᱟᱹ ᱫᱚ ᱩᱱ ᱵᱮᱱᱟᱜᱼᱟ ᱨᱟᱦᱟ ᱟᱲᱟᱝ ᱟᱨ ᱠᱮᱪᱮᱫ ᱟᱲᱟᱝ ᱢᱤᱞᱟᱹᱣ ᱠᱟᱛᱮ, ᱟᱨ ᱵᱟᱝᱠᱷᱟᱱ ᱨᱟᱦᱟ ᱟᱲᱟᱝ ᱥᱩᱢᱩᱝ ᱛᱮᱦᱚᱸ᱾ ᱢᱮᱱᱠᱷᱟᱱ ᱨᱟᱦᱟ ᱟᱲᱟᱝ ᱥᱩᱢᱩᱝ ᱛᱮᱦᱚᱸ ᱚᱱᱟ ᱫᱚ ᱟᱲᱟᱝᱚᱜᱼᱟ, ᱢᱮᱱᱠᱷᱟᱱ ᱨᱟᱦᱟ ᱟᱲᱟᱝ ᱥᱩᱢᱩᱝ ᱚᱱᱟ ᱫᱚ ᱟᱲᱟᱝᱚᱜᱼᱟ, ᱢᱮᱱᱠᱷᱟᱱ ᱨᱟᱦᱟ ᱢᱤᱫᱴᱟᱝ ᱛᱮᱢᱟ ᱥᱮᱱᱴᱮᱱᱥ ᱢᱟ ᱵᱟᱭ ᱵᱮᱱᱟᱜᱼᱟ᱾ ᱢᱤᱫᱴᱟᱝ ᱡᱟᱦᱟᱸ ᱠᱟᱛᱷᱟ ᱵᱩᱡᱷᱟᱹᱣ ᱯᱩᱨᱟᱹᱜᱼᱟ, ᱚᱱᱟᱜᱮ ᱥᱮᱱᱴᱮᱱᱥ ᱠᱟᱱᱟ᱾ ᱚᱱᱠᱟᱜᱮ ᱦᱤᱱᱫᱤ ᱛᱮᱠᱚ ᱚᱞᱮᱜᱼᱟ ᱩᱱᱠᱩ, ᱡᱩᱫᱤ ᱱᱚᱞ ᱞᱟᱝ ᱚᱞᱟ, ᱱᱚᱞ ᱨᱮ, ᱱᱚᱞ, ᱱᱚᱞ ᱨᱮ, ᱟᱨ ᱡᱟᱦᱟᱸ ᱣᱟᱨᱰ ᱨᱮ ᱡᱩᱫᱤ ᱵᱷᱟᱣᱮᱞ ᱵᱟᱭ ᱛᱟᱦᱮᱱᱟ, ᱮᱱᱠᱷᱟᱱ ᱚᱱᱟ ᱫᱚ ᱣᱟᱨᱰ ᱫᱚ ᱵᱟᱝ ᱠᱟᱱᱟ, ᱚᱱᱟ ᱫᱚ ᱠᱚᱱᱥᱚᱱᱮᱱᱴ ᱠᱟᱱᱟ᱾ ᱚᱱᱟ ᱫᱚ ᱣᱟᱨᱰ ᱫᱚ ᱵᱟᱝ ᱠᱟᱱᱟ, ᱚᱱᱟ ᱫᱚ ᱠᱚᱱᱥᱚᱱᱮᱱᱴ ᱠᱟᱱᱟ, ᱟᱨ ᱚᱱᱟ ᱫᱚ ᱵᱮᱧᱡᱚᱱ ᱠᱟᱱᱟ᱾ ᱟᱨ ᱡᱩᱫᱤ ᱵᱮᱧᱡᱚᱱ ᱥᱩᱢᱩᱝ ᱛᱮᱫᱚ ᱡᱚᱵ ᱛᱚᱠ ᱩᱱᱤ ᱥᱚᱵᱫᱚ ᱵᱟᱭ ᱵᱮᱱᱟᱜᱼᱟ, ᱩᱱ ᱵᱷᱳᱨ ᱟᱢ ᱚᱱᱟ ᱥᱮᱱᱴᱮᱱᱥ ᱨᱮ ᱵᱟᱢ ᱵᱮᱵᱷᱟᱨ ᱫᱟᱲᱮᱭᱟᱜᱼᱟ, ᱥᱮᱱᱴᱮᱱᱥ ᱨᱮ ᱵᱟᱢ ᱵᱮᱵᱷᱟᱨ ᱫᱟᱲᱮᱭᱟᱜᱼᱟ, ᱚᱱᱟ ᱵᱟᱠᱭᱚ ᱨᱮ ᱵᱟᱢ ᱵᱮᱵᱷᱟᱨ ᱫᱟᱲᱮᱭᱟᱜᱼᱟ, ᱚᱱᱟ ᱟᱹᱭᱟᱹᱛ ᱨᱮ ᱵᱟᱢ ᱵᱮᱵᱷᱟᱨ ᱫᱟᱲᱮᱭᱟᱜᱼᱟ᱾ ᱥᱚᱵᱫᱚ ᱵᱮᱱᱟᱣ ᱞᱟᱹᱜᱤᱫ ᱛᱮ ᱢᱤᱫᱴᱟᱝ ᱨᱟᱦᱟ ᱟᱲᱟᱝ ᱡᱟᱦᱟᱸ ᱵᱟᱝ ᱡᱟᱦᱟᱸ ᱛᱟᱦᱮᱸ ᱫᱚᱨᱠᱟᱨ ᱜᱮ, ᱟᱨ ᱵᱟᱝᱠᱷᱟᱱ ᱵᱟᱝ ᱛᱟᱦᱮᱱ ᱠᱷᱟᱱ ᱚᱱᱟ ᱫᱚ ᱵᱮᱧᱡᱚᱱ ᱵᱚᱨᱱᱚ ᱠᱟᱱᱟ, ᱚᱱᱟ ᱫᱚ ᱠᱚᱱᱥᱚᱱᱮᱱᱴ ᱠᱟᱱᱟ᱾ ᱱᱚᱝᱠᱟ ᱦᱩᱭᱩᱜ ᱫᱚᱨᱠᱟᱨ ᱠᱟᱱᱟ᱾ ᱡᱮᱢᱚᱱ ᱦᱤᱱᱫᱤ ᱛᱮᱠᱚ ᱚᱞᱮᱜᱼᱟ ᱩᱱᱠᱩ, ᱛᱚᱞ ᱠᱚ ᱚᱞᱮᱜᱼᱟ, ᱛᱚᱞ, ᱛᱚᱞ, ᱛᱚᱞ ᱠᱚ ᱚᱞᱮᱜᱼᱟ᱾ ᱮᱱᱠᱷᱟᱱ ᱛᱚᱞ ᱨᱮ ᱚᱠᱟᱴᱟᱜ ᱨᱟᱦᱟ ᱟᱲᱟᱝ ᱢᱮᱱᱟᱜᱼᱟ? ᱱᱚᱰᱮ ᱫᱚᱢ ᱟᱸᱡᱚᱢᱟ, ᱞᱩᱛᱩᱨ ᱛᱮᱫᱚᱢ ᱟᱸᱡᱚᱢᱟ, ᱢᱮᱱᱠᱷᱟᱱ ᱢᱮᱫ ᱛᱮᱫᱚ ᱵᱟᱢ ᱧᱮᱞᱟ ᱚᱸᱰᱮ ᱛᱚᱞ ᱫᱚ ᱚᱠᱟᱴᱟᱜ ᱨᱟᱦᱟ ᱟᱲᱟᱝ ᱢᱮᱱᱟᱜᱼᱟ᱾ ᱪᱮᱫᱟᱜ? ᱚᱞ ᱨᱮᱭᱟᱜ ᱠᱳᱱᱳ ᱫᱟᱢ ᱵᱟᱹᱱᱩᱜ ᱟᱱᱟ? ᱫᱟᱢ ᱢᱮᱱᱟᱜ ᱠᱷᱟᱱ ᱪᱮᱫᱟᱜ ᱵᱟᱢ ᱚᱞᱮᱜᱼᱟ? ᱱᱚᱞ ᱮᱢ ᱚᱞᱟ, ᱱᱚᱞ, ᱱᱚᱞ ᱨᱮ ᱚᱠᱟᱴᱟᱜ ᱨᱟᱦᱟ ᱟᱲᱟᱝ ᱟᱸᱡᱚᱢᱮᱜ ᱟᱢ? ᱱᱚᱞ, ᱱᱚᱞ ᱡᱩᱫᱤᱢ ᱞᱟᱹᱭ ᱠᱷᱟᱱ ᱚ ᱢᱮᱱᱟᱜᱼᱟ ᱚᱸᱰᱮ, ᱨᱟᱦᱟ ᱟᱲᱟᱝ ᱚ ᱢᱮᱱᱟᱜᱼᱟ, ᱢᱮᱱᱠᱷᱟᱱ ᱚᱞ ᱫᱚ ᱪᱮᱫᱟᱜ ᱵᱟᱢ ᱚᱞᱮᱜᱼᱟ? ᱢᱟᱭ, ᱤᱝᱞᱤᱥ ᱛᱮ ᱢᱟᱭ, MY, ᱢᱟᱭ, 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 ᱢᱟᱭ ᱮᱢ ᱚᱞᱮᱜᱼᱟ, ᱢᱮᱱᱠᱷᱟᱱ ᱢᱟᱭ ᱨᱮ ᱨᱟᱦᱟ ᱟᱲᱟᱝ ᱚᱠᱟᱴᱟᱜ ᱢᱮᱱᱟᱜᱼᱟ? ᱚᱠᱟᱴᱟᱜ ᱨᱟᱦᱟ ᱟᱲᱟᱝ ᱢᱮᱱᱟᱜᱼᱟ? ᱥᱟᱱᱛᱟᱲᱤ ᱛᱮ ᱡᱩᱫᱤᱢ ᱯᱟᱲᱦᱟᱣ ᱟᱠᱟᱱᱟ, ᱱᱤᱥᱪᱤᱛ ᱨᱩᱯ ᱥᱮ ᱟᱢᱮᱢ ᱞᱟᱹᱭᱟ, ᱟᱢ ᱱᱤᱦᱟᱹᱛᱮᱢ ᱞᱟᱹᱭᱟ ᱡᱮ ᱢᱟᱭ ᱨᱮᱫᱚ ᱟ ᱨᱟᱦᱟ ᱟᱲᱟᱝ ᱢᱮᱱᱟᱜᱼᱟ᱾ ᱴᱨᱟᱭ ᱨᱮ ᱚᱠᱟᱴᱟᱜ ᱨᱟᱦᱟ ᱟᱲᱟᱝ ᱢᱮᱱᱟᱜᱼᱟ? ᱤᱝᱞᱤᱥ ᱛᱮᱢ ᱯᱟᱲᱦᱟᱣ ᱟᱠᱟᱱᱟ ᱥᱮ ᱡᱟᱦᱟᱸ ᱛᱮᱢ ᱯᱟᱲᱦᱟᱣ ᱟᱠᱟᱱᱟ, ᱮᱱᱠᱷᱟᱱ ᱚᱸᱰᱮ ᱫᱚ ᱨᱟᱦᱟ ᱟᱲᱟᱝ ᱫᱚ ᱵᱟᱢ ᱧᱟᱢᱟ᱾ ᱪᱮᱫᱟᱜ ᱥᱮ ᱚᱱᱟ ᱯᱟᱹᱨᱥᱤ ᱨᱮ ᱟ ᱨᱟᱦᱟ ᱟᱲᱟᱝ ᱜᱮ ᱵᱟᱹᱪᱩᱜ ᱟᱱᱟ, ᱚᱱᱟ ᱯᱟᱹᱨᱥᱤ ᱨᱮ, ᱤᱝᱞᱤᱥ ᱯᱟᱹᱨᱥᱤ ᱨᱮ ᱟ ᱨᱟᱦᱟ ᱟᱲᱟᱝ ᱜᱮ ᱵᱟᱹᱪᱩᱜ ᱟᱱᱟ᱾ ᱮᱱᱠᱷᱟᱱ ᱟᱵᱚ ᱞᱮᱠᱟᱛᱮ ᱠᱷᱟᱱ ᱫᱚ ᱟᱢ, ᱟ, ᱟᱭ, ᱢᱟᱭ, ᱴᱨᱟᱭ, ᱟᱴ, ᱟᱨ, ᱟ, ᱟᱭ, ᱴᱨᱟᱭ, ᱠᱨᱟᱭ, ᱟᱠ, ᱟᱨ, ᱟ, ᱟᱭ, ᱠᱨᱟᱭ᱾ ᱠᱨᱟᱭ ᱨᱮ ᱚᱠᱟᱴᱟᱜ ᱨᱟᱦᱟ ᱟᱲᱟᱝ ᱢᱮᱱᱟᱜᱼᱟ? ᱤᱝᱞᱤᱥ ᱨᱮᱢ ᱧᱟᱢᱟ? ᱟᱨ ᱡᱚᱵ ᱛᱚᱠ ᱡᱩᱫᱤ ᱢᱤᱫᱴᱟᱝ ᱣᱟᱨᱰ ᱨᱮ ᱡᱩᱫᱤ ᱨᱟᱦᱟ ᱟᱲᱟᱝ ᱵᱟᱭ ᱛᱟᱦᱮᱱᱟ, ᱮᱱᱠᱷᱟᱱ ᱚᱱᱟ ᱫᱚ ᱠᱚᱱᱥᱚᱱᱮᱱᱴ ᱠᱟᱱᱟ, ᱚᱱᱟ ᱫᱚ ᱢᱟᱭ, MY, ᱢᱟᱭ, MY, MY ᱠᱟᱱᱟ, ᱠᱚᱱᱥᱚᱱᱮᱱᱴ ᱠᱟᱱᱟ, TRY, consonant ᱠᱟᱱᱟ, FRI, FRY, ᱱᱚᱣᱟ ᱠᱚᱱᱥᱚᱱᱮᱱᱴ ᱠᱟᱱᱟ᱾ ᱯᱷᱨᱟᱭ ᱫᱚ ᱚᱠᱟᱨᱮ? ᱟᱵᱚ ᱠᱷᱟᱱ ᱟᱯ, ᱟᱨ, ᱟ, ᱟᱭ, ᱯᱷᱨᱟᱭ, ᱯᱷᱨᱟᱭ, ᱟᱯ, ᱟᱨ, ᱟ, ᱟᱭ, ᱯᱷᱨᱟᱭ᱾ ᱟᱨ ᱱᱚᱣᱟ ᱠᱚ ᱪᱮᱫᱚᱜᱼᱟ, ᱱᱚᱣᱟ ᱠᱚ ᱪᱮᱫᱚᱜᱼᱟ᱾ ᱟᱨ ᱧᱮᱞ ᱢᱮ ᱚᱞ ᱪᱤᱠᱤ ᱨᱮ, ᱚᱞ ᱪᱤᱠᱤ ᱨᱮ ᱡᱮᱢᱚᱱ ᱢᱤᱫᱴᱮᱱ ᱟᱨᱚ ᱚᱸᱰᱮ ᱠᱚᱱᱴᱨᱳᱵᱷᱟᱨᱥᱤ ᱧᱮᱞ ᱦᱩᱭᱩᱜ ᱠᱟᱱ ᱛᱟᱦᱮᱸᱜᱼᱟ, ᱡᱮᱢᱚᱱ ᱫᱟᱫᱟ, ᱞᱟᱹᱭᱟ ᱱᱚᱣᱟ ᱫᱟᱫᱟ, ᱫᱟᱫᱟ ᱫᱚ ᱚᱠᱟ ᱞᱮᱠᱟ? ᱩᱫ ᱟ, ᱩᱫ ᱟ ᱫᱟᱫᱟ, ᱩᱫ ᱟ, ᱩᱫ ᱟ ᱫᱟᱫᱟ᱾ ᱦᱮᱸ, ᱱᱚᱣᱟ ᱫᱚ ᱮᱠᱫᱚᱢ ᱚᱵᱤᱜᱽᱜᱟᱱᱤᱠ ᱜᱮᱭᱟ᱾ ᱩᱫ ᱟ, ᱩᱫ ᱟ, ᱡᱟᱦᱟᱸᱭ ᱢᱟᱪᱮᱫ ᱠᱚᱦᱚᱸ ᱡᱩᱫᱤ ᱚᱱᱠᱟ ᱠᱚ ᱪᱮᱫ ᱠᱟᱜ ᱠᱚᱣᱟ, ᱮᱱᱠᱷᱟᱱ ᱫᱚ ᱱᱚᱣᱟ ᱫᱚ ᱯᱩᱨᱟᱹ ᱨᱚᱝ ᱠᱚ ᱪᱮᱫ ᱠᱟᱜ ᱠᱚᱣᱟ᱾ ᱟᱵᱚ ᱞᱮᱠᱟ ᱛᱮᱫᱚ ᱚᱱᱠᱟ ᱫᱚ ᱵᱟᱝ ᱠᱟᱱᱟ᱾ ᱟᱵᱚ ᱛᱮ ᱞᱮᱠᱟ ᱛᱮᱫᱚ ᱟᱫ ᱟ, ᱟᱫ ᱟ ᱫᱟᱫᱟ, ᱫᱟᱫᱟ ᱨᱮᱫᱚ ᱨᱟᱦᱟ ᱟ ᱜᱮ ᱢᱮᱱᱟᱜᱼᱟ᱾ ᱟ ᱞᱮᱠᱟ ᱛᱮᱜᱮ ᱩᱱᱤ ᱠᱮᱪᱮᱫ ᱟᱲᱟᱝ ᱫᱚ ᱵᱟᱱᱟᱨ ᱠᱤᱱ ᱞᱟᱹᱭ ᱧᱟᱢᱚᱜᱼᱟ, ᱟᱫ ᱟ, ᱟᱫ ᱟ ᱫᱟᱫᱟ᱾ ᱟᱨ ᱩᱫᱟ, ᱩᱫᱟ ᱡᱩᱫᱤ ᱯᱟᱲᱦᱟᱣ ᱠᱮᱭᱟ, ᱮᱱᱠᱷᱟᱱ ᱱᱚᱣᱟ ᱫᱚ ᱚᱵᱤᱜᱽᱜᱟᱱᱤᱠ ᱜᱮᱭᱟ, ᱱᱚᱣᱟ ᱫᱚ ᱨᱚᱝ ᱜᱮᱭᱟ, ᱱᱚᱣᱟ ᱜᱚᱞᱚᱛ ᱜᱮᱭᱟ᱾ ᱢᱤᱫᱴᱟᱝ ᱨᱟᱦᱟ ᱟᱲᱟᱝ ᱠᱟᱱ ᱜᱮ, ᱚᱱᱟ ᱨᱮᱭᱟᱜ ᱨᱚᱲ ᱟᱲᱟᱝ ᱦᱚᱸ ᱵᱚᱫᱚᱞᱚᱜᱼᱟ᱾ ᱩᱫ ᱚᱠᱟ ᱠᱷᱚᱱᱮᱢ ᱟᱹᱜᱩ ᱠᱮᱫᱟ? ᱩᱫ, ᱩ ᱟᱛᱮ ᱜᱮ ᱩᱫ ᱫᱚᱢ ᱞᱟᱹᱭ ᱫᱟᱲᱮᱭᱟᱜ ᱛᱟᱦᱮᱸᱜᱼᱟ᱾ ᱩ ᱞᱟᱭᱤᱱ ᱨᱮ ᱛᱟᱦᱮᱸ ᱞᱮᱱ ᱛᱮᱜᱮ ᱩᱫ ᱞᱮᱱᱟ, ᱟ ᱞᱟᱭᱤᱱ ᱨᱮ ᱠᱷᱟᱱ ᱫᱚ ᱚᱱᱟ ᱟᱫᱚᱜᱼᱟ, ᱤ ᱞᱟᱭᱤᱱ ᱨᱮ ᱠᱷᱟᱱ ᱫᱚ ᱚᱱᱟ ᱤᱫᱩᱜᱼᱟ, ᱮ ᱞᱟᱭᱤᱱ ᱨᱮ ᱠᱷᱟᱱ ᱫᱚ ᱚᱱᱟ ᱮᱫᱚᱜᱼᱟ, ᱮᱫ᱾ ᱱᱚᱝᱠᱟ᱾ ᱢᱮᱱᱠᱷᱟᱱ ᱱᱚᱣᱟ ᱚᱞᱪᱤᱠᱤ ᱦᱚᱸ ᱱᱚᱝᱠᱟᱱ ᱢᱟᱪᱮᱫ ᱱᱤᱛ ᱦᱚᱸᱠᱚ ᱯᱟᱲᱦᱟᱣ ᱠᱚᱜᱮᱭᱟ, ᱡᱟᱦᱟᱸᱭ ᱠᱤ ᱟᱹᱰᱤ ᱜᱚᱞᱚᱛ ᱠᱚ ᱪᱮᱫ ᱟᱠᱚ ᱠᱟᱱᱟ, ᱜᱚᱞᱚᱛ ᱯᱩᱨᱟᱹ ᱱᱚᱣᱟ ᱧᱮᱧᱮᱞ ᱢᱮᱫ ᱠᱚ ᱠᱟᱬᱟᱭᱮᱫ ᱠᱚᱣᱟ, ᱱᱚᱣᱟ ᱟᱸᱡᱚᱢ ᱞᱩᱛᱩᱨ ᱠᱚ ᱠᱟᱞᱟᱭᱮᱫ ᱠᱚᱣᱟ᱾ ᱚᱱᱟ ᱤᱫᱤ ᱠᱟᱛᱮ ᱥᱟᱵᱫᱷᱟᱱ, ᱚᱞ ᱪᱤᱠᱤ ᱫᱚ ᱱᱟᱥᱮ ᱦᱚᱸ ᱵᱟᱝ ᱚᱵᱤᱜᱽᱜᱟᱱᱤᱠᱟ᱾ ᱡᱩᱫᱤ ᱢᱟᱪᱮᱫ ᱜᱮ ᱡᱩᱫᱤ ᱠᱷᱩᱫ ᱵᱟᱢ ᱵᱟᱲᱟᱭᱟ, ᱮᱱᱠᱷᱟᱱ ᱫᱚ ᱚᱱᱠᱟ ᱜᱮ ᱯᱟᱹᱴᱷᱩᱣᱟᱹᱢ ᱪᱮᱫ ᱟᱠᱚᱣᱟ, ᱟᱨ ᱱᱚᱣᱟ ᱫᱚ ᱪᱤᱨᱚ ᱡᱤᱵᱚᱱ ᱟᱢ ᱱᱚᱣᱟ ᱥᱟᱢᱵᱲᱟᱣ ᱦᱩᱭᱩᱜ ᱛᱟᱢᱟ, ᱪᱤᱨᱚ ᱡᱤᱵᱚᱱ ᱟᱢ ᱱᱚᱣᱟ ᱥᱟᱞᱟᱜ ᱢᱟᱱᱮ ᱠᱚᱱᱴᱨᱳᱵᱷᱟᱨᱥᱤ ᱛᱟᱦᱮᱸ ᱟᱠᱟ ᱜᱮ ᱛᱟᱦᱮᱱᱟ᱾ ᱤᱥᱠᱟ ᱢᱚᱛᱞᱚᱵ ᱟᱢ ᱦᱚᱸ ᱚᱞ ᱪᱤᱠᱤ ᱫᱚ ᱵᱟᱢ ᱵᱟᱲᱟᱭᱟ ᱪᱮᱫ ᱱᱚᱣᱟ ᱨᱮᱭᱟᱜ ᱨᱤᱡᱚᱱ ᱪᱮᱫ ᱠᱟᱱᱟ ᱢᱮᱱᱛᱮ᱾ ᱨᱟᱢ, ᱨᱟᱢ, ᱨᱟᱢ ᱨᱮ ᱚᱠᱟᱴᱟᱜ ᱨᱟᱦᱟ ᱟᱲᱟᱝ ᱢᱮᱱᱟᱜᱼᱟ? ᱱᱤᱥᱪᱚᱭ ᱨᱩᱯ ᱛᱮ ᱟᱢᱮᱢ ᱟᱸᱡᱚᱢᱮᱫ ᱞᱩᱛᱩᱨ ᱛᱮ ᱟ ᱢᱮᱱᱟᱜᱼᱟ, ᱟᱨ ᱟ ᱟᱢ ᱨᱟᱢ᱾ ᱤᱨ ᱟ ᱟᱢ ᱨᱟᱢ, ᱤᱨ ᱟ ᱟᱢ ᱫᱚ ᱨᱟᱢ ᱫᱚ ᱵᱟᱭ ᱦᱩᱭᱩᱜᱼᱟ, ᱟᱨ ᱟ ᱟᱢ ᱨᱟᱢ᱾ ᱨᱟᱦᱟ ᱟᱲᱟᱝ ᱟ ᱛᱮᱜᱮ ᱩᱱᱠᱤᱱ ᱵᱟᱱᱟᱨ ᱠᱮᱪᱮᱫ ᱟᱲᱟᱝ ᱠᱤᱱ ᱛᱚᱞᱚᱜᱼᱟ ᱟᱨ ᱩᱥᱠᱟᱹᱜ ᱟᱹᱠᱤᱱ, ᱟᱨ ᱟ ᱟᱢ ᱨᱟᱢ᱾ ᱨᱟᱢ, ᱟᱨ ᱟ ᱟᱢ ᱨᱟᱢ᱾ ᱫᱟᱫᱟ, ᱨᱟᱢ, ᱟᱨ ᱟ ᱟᱢ ᱨᱟᱢ᱾ ᱨᱮᱢ ᱡᱩᱫᱤᱢ ᱚᱞᱟ, ᱮᱨ ᱮ ᱮᱢ ᱨᱮᱢ, ᱨᱤᱢ ᱡᱩᱫᱤᱢ ᱚᱞᱟ, ᱤᱨ ᱤ ᱤᱢ ᱨᱤᱢ᱾ ᱦᱮᱸ? ᱨᱚᱢ ᱡᱩᱫᱤᱢ ᱚᱞᱟ, ᱚᱨ ᱚ ᱚᱢ ᱨᱚᱢ᱾ ᱨᱟᱦᱟ ᱟᱲᱟᱝ ᱞᱮᱠᱟ ᱛᱮᱜᱮ ᱡᱚᱛᱚ ᱠᱮᱪᱮᱫ ᱟᱲᱟᱝ, ᱚᱱᱟ ᱞᱟᱹᱜᱤᱫ ᱛᱮᱜᱮ ᱛᱚ ᱠᱮᱪᱮᱫ ᱟᱲᱟᱝ ᱢᱟ᱾ ᱚᱱᱟ ᱞᱟᱹᱜᱤᱫ ᱛᱮᱜᱮ ᱠᱮᱪᱮᱫ ᱟᱲᱟᱝ, ᱡᱮ ᱠᱮᱪᱮᱫ ᱟᱲᱟᱝ ᱫᱚ ᱨᱟᱦᱟ ᱟᱲᱟᱝ ᱵᱷᱮᱜᱮᱫ ᱡᱟᱦᱟᱸ ᱢᱩᱪᱟᱹᱫ ᱛᱟᱦᱮᱱᱟ, ᱚᱱᱟᱜᱮ ᱚᱱᱟ ᱨᱟᱦᱟ ᱟᱲᱟᱝ ᱞᱮᱠᱟ ᱛᱮᱜᱮ ᱚᱱᱟ ᱫᱚ ᱥᱟᱵᱚᱜᱚᱜᱼᱟ᱾ ᱨᱟᱢᱟ, ᱟᱨ ᱟ ᱟᱢ ᱟ ᱨᱟᱢᱟ, ᱨᱤᱢᱤ, ᱤᱨ ᱤ ᱤᱢ ᱤ ᱨᱤᱢᱤ, ᱨᱩᱢᱩ, ᱩᱨ ᱩ ᱩᱢ ᱩ ᱨᱩᱢᱩ, ᱱᱚᱝᱠᱟ᱾ ᱰᱤ ᱮ ᱰᱤ ᱮ ᱫᱟᱫᱟ, ᱰᱤ ᱮ ᱰᱤ ᱮ ᱫᱟᱫᱟ, ᱞᱩᱛᱩᱨ ᱛᱤᱧ ᱟᱸᱡᱚᱢ ᱠᱮᱜᱼᱟ ᱰᱤ ᱮ ᱰᱤ ᱮ, ᱰᱤ ᱮ ᱰᱤ ᱮ ᱫᱟᱫᱟ ᱫᱚ ᱵᱟᱭ ᱦᱩᱭᱩᱜᱼᱟ ᱛᱤᱥ ᱨᱮᱦᱚᱸ, ᱰᱤ ᱮ ᱰᱤ ᱮ ᱫᱚ ᱰᱤ ᱮ ᱰᱤ ᱮ ᱜᱮ ᱦᱩᱭᱩᱜᱼᱟ᱾ ᱰᱤ ᱮ ᱰᱤ ᱮ ᱫᱚ ᱰᱤ ᱮ ᱰᱤ ᱮ ᱜᱮ ᱦᱩᱭᱩᱜᱼᱟ, ᱫᱟᱫᱟ ᱫᱚ ᱛᱤᱥ ᱨᱮᱦᱚᱸ ᱵᱟᱭ ᱦᱩᱭᱩᱜᱼᱟ᱾ ᱪᱮᱫ ᱚᱱᱟ ᱞᱩᱛᱩᱨ ᱛᱤᱧ ᱠᱟᱞᱟ ᱜᱮᱭᱟ? ᱡᱟᱦᱟᱸᱧ ᱟᱸᱡᱚᱢᱟ ᱤᱧ ᱚᱱᱟ ᱜᱮᱥᱤᱧ ᱞᱟᱹᱭᱟ, ᱡᱟᱦᱟᱸ ᱚᱞ ᱟᱠᱟᱱᱟ ᱚᱱᱟ ᱜᱮᱥᱤᱧ ᱞᱟᱹᱭᱮᱜᱼᱟ᱾ ᱰᱤ ᱮ ᱰᱤ ᱮ᱾ ᱫᱟᱫᱟ ᱨᱮᱫᱚ ᱚᱠᱟ, ᱫᱟᱫᱟ ᱪᱮᱫ ᱨᱟᱦᱟ ᱟᱲᱟᱝ ᱢᱮᱱᱟᱜᱼᱟ ᱫᱟᱫᱟ ᱨᱮ? ᱫᱟᱫᱟ ᱨᱮᱫᱚ ᱢᱮᱱᱟᱜᱼᱟ ᱟ ᱢᱮᱱᱟᱜᱼᱟ, ᱟᱫ ᱟ, ᱟᱫ ᱟ, ᱫᱟᱫᱟ᱾ ᱱᱚᱝᱠᱟ᱾ ᱟᱫᱚ ᱱᱚᱣᱟ ᱠᱚ ᱱᱤᱛᱚᱜ ᱫᱚ ᱪᱮᱫ ᱦᱚᱸ ᱵᱟᱯᱮ ᱵᱩᱡᱷᱟᱹᱣᱟ, ᱡᱚᱵ ᱛᱚᱠ ᱟᱯᱮ ᱚᱞᱪᱤᱠᱤ ᱵᱮᱥᱤᱠ ᱠᱷᱚᱱ ᱵᱟᱯᱮ ᱮᱦᱚᱵᱚᱜᱼᱟ᱾ ᱟᱵᱚᱣᱟᱜ ᱡᱷᱚᱛᱚ ᱠᱷᱚᱱ ᱥᱤᱠᱪᱷᱟ ᱯᱚᱫᱽᱫᱷᱚᱛᱤ, ᱟᱵᱚᱨᱮᱱ ᱡᱟᱦᱟᱸ ᱛᱤᱱᱟᱹᱜ ᱥᱚᱝᱜᱚᱴᱷᱚᱱ ᱠᱚ ᱪᱟᱞᱟᱣᱮᱫᱼᱟ, ᱡᱟᱦᱟᱸ ᱠᱤ ᱢᱮᱴᱨᱤᱠ ᱤᱱᱴᱟᱨ ᱯᱟᱥ ᱠᱟᱛᱮ ᱠᱚ ᱚᱞᱪᱤᱠᱤ ᱠᱚ ᱪᱮᱫ ᱟᱠᱚ ᱠᱟᱱᱟ, ᱚᱱᱟ ᱫᱚ ᱯᱩᱨᱟᱹ ᱢᱮᱫ ᱠᱚ ᱠᱟᱬᱟ ᱠᱟᱠᱚ ᱠᱟᱱᱟ, ᱞᱩᱛᱩᱨ ᱠᱚ ᱠᱟᱞᱟ ᱠᱟᱠᱚ ᱠᱟᱱᱟ, ᱱᱚᱣᱟ ᱨᱚᱲ ᱢᱚᱪᱟ ᱠᱚ ᱠᱚᱸᱫᱟ ᱠᱟᱠᱚ ᱠᱟᱱᱟ᱾ ᱠᱳᱱᱳ ᱢᱟᱱᱮ ᱢᱮᱱᱟᱜᱼᱟ? ᱠᱳᱱᱳ ᱥᱤᱥᱴᱮᱢ ᱠᱟᱱᱟ ᱡᱮ ᱟᱢ ᱢᱮᱴᱨᱤᱠ ᱤᱱᱴᱟᱨ ᱯᱟᱥ ᱠᱟᱛᱮ ᱚᱞ ᱪᱤᱠᱤ ᱪᱮᱫᱚᱜ ᱢᱮ? ᱦᱤᱱᱫᱤ ᱤᱝᱞᱤᱥ ᱮᱢ ᱪᱮᱫᱚᱜᱼᱟ, ᱜᱤᱫᱽᱨᱟᱹ ᱠᱷᱚᱱ, ᱠᱟᱹᱴᱤᱡ ᱠᱟᱹᱴᱤᱡ ᱜᱤᱫᱽᱨᱟᱹ ᱠᱷᱚᱱᱮᱢ ᱪᱮᱫᱚᱜᱚᱜᱼᱟ᱾ ᱡᱟᱦᱟᱸᱭ ᱜᱮ ᱨᱚᱲᱟ ᱟᱹᱣᱨᱤ ᱪᱮᱫᱚᱜ ᱠᱷᱚᱱ ᱜᱮ ᱟᱵᱚ ᱥᱠᱩᱞ ᱨᱮ ᱵᱷᱚᱨᱛᱤ ᱨᱮᱱᱟᱜ ᱵᱚᱱ ᱦᱚᱨᱚᱵᱚᱨᱚᱜᱼᱟ᱾ ᱢᱮᱱᱠᱷᱟᱱ ᱚᱞ ᱪᱤᱠᱤ ᱫᱚ ᱦᱟᱱᱟ 10 ᱯᱟᱥ ᱠᱟᱛᱮ, ᱢᱮᱴᱨᱤᱠ ᱯᱟᱥ ᱠᱟᱛᱮ, ᱤᱱᱴᱟᱨ ᱯᱟᱥ ᱠᱟᱛᱮ, ᱠᱳᱱᱳ ᱱᱚᱣᱟ ᱫᱚ ᱡᱟᱦᱟᱱᱟᱜ ᱜᱮ ᱫᱷᱟᱢᱟᱠᱩᱲ ᱵᱩᱴᱩᱞ ᱠᱟᱱᱟ ᱡᱮ ᱴᱷᱮᱢᱟ ᱨᱤᱧ ᱩᱴᱷᱟᱹᱣ ᱮᱱᱟ? ᱨᱚᱲ ᱞᱟᱹᱜᱤᱫ ᱛᱮ ᱚᱞ ᱟᱹᱰᱤ ᱫᱚᱨᱠᱟᱨᱟ, ᱚᱞ ᱞᱟᱹᱜᱤᱫ ᱛᱮ ᱨᱚᱲ ᱟᱹᱰᱤ ᱫᱚᱨᱠᱟᱨᱟ᱾ ᱥᱤᱵᱤᱞᱟᱹᱢᱟᱹᱧ ᱜᱟᱛᱤᱧ ᱥᱤᱵᱤᱞᱟᱢᱟ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱥᱤᱵᱤᱞᱟᱹᱢᱟᱹᱧ ᱜᱟᱛᱤᱧ ᱥᱤᱵᱤᱞᱟᱢᱟ, ᱡᱤᱣᱤ ᱟᱫᱟᱜ ᱜᱟᱛᱤᱧ ᱦᱚᱲᱢᱚ ᱟᱫᱟᱜ᱾ ᱪᱮᱫ? ᱚᱱᱟ ᱨᱮ ᱢᱟᱱᱮ ᱫᱚ ᱪᱮᱫ? ᱥᱤᱵᱤᱞ ᱢᱟᱱᱮ ᱱᱩᱱᱟᱹᱜ ᱥᱤᱵᱤᱞᱟᱹᱢᱟᱹᱧ, ᱚᱞ ᱞᱟᱹᱜᱤᱫ ᱛᱮ ᱨᱚᱲ ᱩᱱᱟᱹᱜ ᱫᱚᱨᱠᱟᱨ, ᱟᱨ ᱨᱚᱲ ᱞᱟᱹᱜᱤᱫ ᱛᱮ ᱚᱞ ᱩᱱᱟᱹᱜ ᱫᱚᱨᱠᱟᱨ᱾ ᱱᱚᱣᱟ ᱠᱚ ᱠᱟᱛᱷᱟ ᱫᱚ ᱠᱷᱟᱹᱞᱤ ᱜᱟᱭᱟᱱ, ᱚᱠᱚᱭ ᱞᱟᱹᱭᱟ ᱜᱟᱭᱟᱱ? ᱱᱚᱣᱟ ᱫᱚ ᱜᱟᱭᱟᱱ ᱠᱟᱱᱟ᱾ ᱱᱚᱣᱟ ᱡᱩᱫᱤᱢ ᱪᱮᱫᱟ ᱥᱮ, ᱱᱚᱣᱟ ᱤᱫᱤ ᱠᱟᱛᱮ ᱜᱮ ᱱᱚᱣᱟ ᱢᱟᱹᱱᱢᱤ ᱡᱤᱭᱚᱱ ᱢᱤᱫ ᱫᱚ ᱯᱩᱨᱟᱹ ᱵᱩᱜᱤ ᱦᱚᱨ ᱛᱮ ᱟᱹᱭᱩᱨ ᱢᱮᱭᱟ, ᱟᱨ ᱱᱚᱣᱟ ᱨᱮᱜᱮ ᱱᱚᱝᱠᱟ ᱢᱮᱫ ᱮ ᱵᱩᱥᱟᱹᱲ ᱟᱢᱟ, ᱫᱩᱱᱤᱭᱟᱹ ᱨᱤᱱ ᱦᱚᱲᱮᱢ ᱟᱹᱭᱩᱨ ᱠᱚᱣᱟ, ᱫᱩᱱᱤᱭᱟᱹ ᱨᱤᱱ ᱦᱚᱲᱮᱢ ᱯᱟᱸᱡᱟ ᱠᱚᱣᱟ᱾ ᱛᱚ ᱴᱷᱤᱠ ᱜᱮᱭᱟ, ᱵᱷᱤᱰᱤᱭᱳ ᱟᱹᱰᱤ ᱞᱟᱦᱟᱜ ᱠᱟᱱᱟ᱾ ᱚᱱᱟ ᱤᱫᱤ ᱠᱟᱛᱮ ᱡᱟᱦᱟᱸᱭ ᱠᱚ ᱡᱩᱫᱤ ᱚᱞ ᱪᱤᱠᱤ ᱵᱟᱵᱚᱱ ᱪᱮᱫ ᱟᱠᱟᱱᱟ, ᱪᱮᱫᱚᱜ ᱢᱟᱵᱚᱱ, ᱟᱨ ᱵᱟᱠᱷᱟᱱ ᱫᱤᱠᱩ ᱦᱚᱸ ᱢᱤᱫ ᱫᱤᱱ ᱦᱤᱞᱳᱜ ᱠᱚ ᱪᱮᱫ ᱟᱠᱟᱱᱟ, ᱱᱚᱣᱟ ᱞᱩᱛᱩᱨ ᱨᱮ ᱯᱮᱴᱮᱨ ᱯᱮᱴᱮᱨ ᱛᱮᱠᱚ ᱪᱮᱫ ᱟᱢᱟ, ᱪᱮᱫ ᱦᱚᱸ ᱜᱮ ᱵᱟᱢ ᱞᱟᱹᱭ ᱫᱟᱲᱮᱭᱟᱜᱼᱟ, ᱨᱚᱲ ᱯᱤᱪᱷᱤ ᱠᱚ ᱮᱥᱮᱫ ᱢᱮᱭᱟ᱾ ᱱᱚᱣᱟ ᱫᱩᱱᱤᱭᱟᱹ ᱨᱮ ᱚᱱᱟ ᱜᱮ ᱛᱟᱦᱮᱱᱟ, ᱡᱟᱦᱟᱸ ᱠᱤ ᱥᱟᱹᱨᱤᱭᱟᱹᱛ ᱢᱮᱱᱟᱜᱼᱟ, ᱡᱟᱦᱟᱸ ᱨᱮ ᱯᱨᱚᱢᱟᱱ ᱢᱮᱱᱟᱜᱼᱟ, ᱡᱟᱦᱟᱸ ᱨᱮ ᱛᱟᱨᱠᱤᱠ ᱢᱮᱱᱟᱜᱼᱟ, ᱡᱟᱦᱟᱸ ᱨᱮ ᱰᱤᱯᱷᱤᱱᱮᱥᱚᱱ ᱢᱮᱱᱟᱜᱼᱟ, ᱚᱱᱟ ᱜᱮ ᱛᱟᱦᱮᱱᱟ᱾ ᱟᱨ ᱵᱟᱫ ᱵᱟᱹᱠᱤ ᱫᱚ ᱟᱡ ᱟᱡ ᱛᱮᱜᱮ ᱢᱤᱫ ᱫᱤᱱ ᱦᱤᱞᱳᱜ ᱡᱚᱛᱚ ᱢᱮᱴᱟᱣ ᱤᱫᱤᱜᱼᱟ᱾ ᱡᱟᱦᱟᱱᱟᱜ ᱜᱮᱢ ᱨᱚᱲᱟ, ᱡᱟᱦᱟᱱᱟᱜ ᱜᱮᱢ ᱚᱞᱟ, ᱯᱨᱚᱢᱟᱱ ᱦᱩᱭᱩᱜ ᱫᱚᱨᱠᱟᱨ ᱠᱟᱱᱟ᱾ ᱡᱩᱫᱤ ᱵᱟᱢ ᱯᱨᱚᱢᱟᱱ ᱫᱟᱲᱮᱭᱟᱜᱼᱟ, ᱚᱱᱟ ᱫᱚ ᱟᱡ ᱟᱡ ᱛᱮᱜᱮ ᱢᱤᱴᱟᱹᱜᱼᱟ᱾ ᱚᱱᱟ ᱤᱫᱤ ᱠᱟᱛᱮᱧ ᱞᱟᱹᱭᱟ ᱜᱚᱨᱵ ᱠᱮ ᱥᱟᱛ, ᱱᱤᱛ ᱫᱷᱟᱹᱨᱤᱡ ᱛᱮᱦᱚᱸ ᱫᱤᱠᱩ ᱯᱩᱥᱤ ᱟᱹᱣᱨᱤ ᱠᱚ ᱪᱮᱫᱟ ᱱᱚᱣᱟ᱾ ᱱᱩᱠᱩ ᱫᱚ ᱮᱱᱮ ᱴᱟᱭᱤᱢ ᱜᱮ ᱱᱚᱣᱟ ᱡᱟᱦᱟᱸ ᱥᱟᱹᱨᱤᱭᱟᱹᱛ ᱠᱟᱱᱟ, ᱚᱱᱟ ᱯᱟᱸᱡᱟ ᱨᱮᱜᱮ ᱢᱮᱱᱟᱜ ᱠᱚᱣᱟ᱾ ᱟᱵᱚ ᱞᱮᱠᱟ ᱞᱚᱲᱚᱜ ᱫᱚ ᱵᱟᱠᱚ ᱞᱚᱲᱚᱜᱼᱟ᱾ ᱟᱵᱚ ᱴᱷᱮᱱ ᱠᱷᱩᱫ ᱢᱮᱱᱟᱜᱼᱟ, ᱟᱵᱚ ᱴᱷᱮᱱ ᱚᱱᱟ ᱫᱷᱚᱨᱢᱚ ᱫᱟᱲᱮ ᱢᱮᱱᱟᱜᱼᱟ, ᱮᱱᱛᱮ ᱨᱮᱦᱚᱸ ᱵᱟᱵᱚᱱ ᱯᱟᱸᱡᱟ ᱠᱟᱱᱟ, ᱵᱟᱵᱚᱱ ᱪᱮᱫᱚᱜ ᱠᱟᱱᱟ᱾ ᱢᱤᱫ ᱫᱤᱱ ᱦᱤᱞᱳᱜ ᱟᱹᱰᱤ ᱜᱟᱱ ᱟᱱᱟᱴ ᱥᱟᱢᱱᱟ ᱯᱟᱲᱟᱣ ᱟᱵᱚᱱᱟ᱾ ᱟᱵᱚᱣᱟᱜ ᱨᱚᱲ ᱛᱮᱜᱮ ᱟᱵᱚ ᱜᱮᱠᱚ ᱪᱷᱩᱨ ᱵᱚᱱᱟ, ᱟᱵᱚ ᱜᱮᱠᱚ ᱮᱥᱮᱫ ᱵᱚᱱᱟ᱾ ᱚᱱᱟ ᱤᱫᱤ ᱠᱟᱛᱮ ᱥᱟᱹᱨᱤᱭᱟᱹᱛ ᱟᱵᱚ ᱴᱷᱮᱱ ᱢᱮᱱᱟᱜᱼᱟ, ᱱᱚᱣᱟ ᱪᱮᱫᱚᱜ ᱫᱚᱨᱠᱟᱨ ᱠᱟᱱᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱥᱟᱱᱟᱢ ᱠᱚᱜᱮ ᱡᱚᱦᱟᱨ᱾ ᱟᱨ ᱡᱟᱦᱟᱸᱭ ᱠᱚ ᱪᱮᱫᱚᱜ ᱥᱟᱱᱟ ᱯᱮ, ᱤᱧ ᱱᱟᱢᱵᱟᱨ ᱤᱧ ᱮᱢᱟ ᱯᱮ ᱠᱟᱱᱟ, ᱚᱞ ᱠᱟᱛᱮᱧ ᱮᱢᱮᱫᱼᱟ ᱱᱟᱦᱟᱜ, ᱱᱚᱰᱮ ᱠᱷᱚᱱ ᱟᱯᱮ ᱯᱮ ᱦᱟᱛᱟᱣ ᱫᱟᱲᱮᱭᱟᱜᱼᱟ᱾ ᱱᱚᱰᱮ ᱦᱮᱡ ᱠᱟᱛᱮ ᱜᱤᱫᱽᱨᱟᱹ ᱦᱤᱡᱩᱜ ᱟᱠᱚ, ᱱᱚᱰᱮ ᱜᱤᱫᱽᱨᱟᱹ ᱠᱚ ᱦᱤᱡᱩᱜᱼᱟ, 1 ᱥᱚᱯᱛᱟ 2 ᱥᱚᱯᱛᱟ ᱠᱚ ᱛᱟᱦᱮᱱᱟ, ᱱᱚᱰᱮ ᱠᱚ ᱪᱮᱫᱚᱜᱼᱟ᱾ ᱪᱮᱫᱚᱜ ᱟᱠᱚ, ᱤᱧᱟᱹᱜ ᱡᱚᱢ ᱛᱤᱧ ᱪᱮᱫ ᱦᱚᱪᱚ ᱠᱚᱣᱟ, ᱮᱱᱛᱮ ᱨᱮᱦᱚᱸ ᱱᱚᱣᱟ ᱪᱮᱫᱚᱜ ᱫᱚᱨᱠᱟᱨ ᱠᱟᱱᱟ᱾ ᱱᱚᱣᱟ ᱡᱤᱱᱤᱥ ᱫᱚ ᱟᱵᱚ ᱵᱟᱵᱚᱱ ᱪᱮᱫ ᱨᱮᱦᱚᱸ, ᱟᱵᱚ ᱵᱟᱵᱚᱱ ᱯᱟᱥᱱᱟᱣ ᱨᱮᱦᱚᱸ, ᱞᱮᱠᱤᱱ ᱱᱚᱣᱟ ᱫᱚ ᱛᱤᱥ ᱦᱚᱸ ᱵᱟᱭ ᱪᱟᱵᱟᱜᱼᱟ᱾ ᱫᱤᱠᱩ ᱠᱚ ᱢᱤᱫ ᱫᱷᱟᱣ ᱠᱚ ᱱᱚᱣᱟ ᱠᱚ ᱪᱮᱫ ᱧᱟᱢ ᱢᱟ, ᱫᱮᱥ ᱵᱤᱫᱮᱥ ᱨᱮᱱ ᱦᱚᱲ ᱢᱤᱫ ᱫᱷᱟᱣ ᱠᱚ ᱪᱮᱫ ᱧᱟᱢ ᱢᱟ, ᱥᱟᱱᱛᱟᱲ ᱞᱩᱛᱩᱨ ᱯᱮᱴᱮᱨ ᱯᱮᱴᱮᱨ ᱫᱟᱞ ᱫᱟᱞ ᱟᱛᱮ ᱠᱚ ᱟᱢ ᱜᱮᱠᱚ ᱪᱮᱫ ᱟᱢᱟ᱾ ᱢᱟ ᱛᱟᱦᱞᱮ ᱱᱤᱭᱟᱹ ᱠᱚ ᱢᱮᱱ ᱵᱟᱲᱟ ᱠᱟᱛᱮ ᱜᱮ ᱡᱚᱦᱟᱨ᱾